ᱱᱚᱜᱼᱚᱭ ᱛᱚᱨᱟ ᱛᱟᱵᱚ ᱵᱟᱵᱮᱨ, ᱚᱱᱟ ᱪᱮᱫ ᱵᱟᱵᱮᱨ ᱠᱟᱱᱟ, ᱵᱟᱵᱮᱨ ᱧᱮᱞ ᱠᱟᱛᱮ ᱱᱟᱜ ᱯᱮ ᱴᱷᱤᱠᱟᱹᱭᱮᱫ ᱜᱮᱭᱟ ᱛᱟᱵᱚ᱾ ᱟᱨ ᱚᱠᱟᱭᱮᱱᱟ ᱦᱚᱯᱚᱱ ᱢᱟᱹᱭ? ᱚᱠᱟ ᱥᱮᱫ ᱨᱮ ᱢᱮᱱᱟᱜᱼᱟ ᱦᱚᱯᱚᱱ ᱢᱟᱹᱭ? ᱟᱨ ᱱᱚᱛᱮ ᱛᱟᱵᱚ ᱦᱚᱯᱚᱱ ᱢᱟᱹᱭ ᱱᱚᱛᱮ ᱨᱮ ᱮᱠᱫᱚᱢ ᱠᱩᱭᱴᱩ ᱠᱟᱛᱮ ᱢᱮᱱᱟᱭᱟ᱾ ᱥᱤᱠᱲᱤᱡ ᱠᱚ ᱵᱟᱠᱚ ᱜᱮᱨᱮᱫ ᱢᱮᱭᱟ? ᱦᱮᱸ? ᱚᱠᱟᱨᱮᱢ ᱮᱱᱮᱡ ᱡᱚᱝ ᱠᱟᱱᱟ? ᱱᱚᱜᱼᱚ ᱱᱚᱰᱮ ᱮᱱᱮᱡ ᱡᱚᱝ ᱠᱟᱱᱟᱭ᱾ ᱯᱚᱨᱮ ᱟᱨ ᱢᱤᱫᱴᱟᱝ ᱠᱟᱛᱷᱟ ᱱᱚᱰᱮᱧ ᱢᱮᱱᱟ ᱛᱟᱵᱚ, ᱱᱚᱣᱟ ᱞᱳᱠᱮᱥᱚᱱ ᱧᱮᱞ ᱵᱟᱲᱟ ᱠᱟᱛᱮ ᱱᱟᱦᱟᱜ ᱯᱮ ᱴᱷᱤᱠᱟᱹᱭᱮᱫ ᱜᱮᱭᱟ ᱯᱟᱞᱮᱱᱚᱜ ᱯᱨᱟᱭ ᱦᱚᱲ᱾ ᱟᱨ ᱪᱮᱫ ᱤᱧ ᱞᱟᱹᱭ ᱟᱵᱚᱱᱟ, ᱟᱨ ᱥᱟᱹᱨᱤ ᱠᱟᱛᱷᱟ ᱛᱟᱵᱚᱱ ᱞᱟᱹᱭ ᱞᱮᱠᱷᱟᱱ, ᱚᱱᱮ ᱡᱮ ᱚᱱᱛᱮ ᱵᱟᱝ ᱧᱮᱞᱚᱜ ᱠᱟᱱᱟ ᱚᱱᱟ ᱜᱟᱡᱟᱲ, ᱚᱱᱟ ᱜᱟᱡᱟᱲ ᱥᱮᱫ ᱨᱮ ᱛᱟᱵᱚ ᱢᱮᱨᱚᱢ ᱞᱤᱧ ᱟᱲᱟᱜ ᱟᱠᱟᱫ᱾ ᱟᱨ ᱵᱟᱝ ᱞᱟᱹᱭᱚᱜ ᱠᱟᱱᱟ ᱩᱱᱠᱩ ᱢᱮᱨᱚᱢ ᱚᱸᱰᱮ ᱜᱮ ᱢᱮᱱᱟᱜ ᱠᱚᱣᱟ ᱥᱮ ᱚᱠᱟ ᱥᱮᱫ ᱠᱚ ᱪᱟᱞᱟᱣ ᱠᱟᱱᱟ᱾ ᱢᱤᱫ ᱡᱚᱠᱷᱟ ᱢᱟ ᱟᱹᱪᱩᱨ ᱦᱩᱭ ᱠᱟᱱᱟ, ᱛᱚ ᱟᱨ ᱢᱤᱫ ᱫᱷᱟᱣ ᱱᱟᱦᱟᱜ ᱞᱤᱧ ᱧᱮᱞ ᱵᱤᱰᱟᱹᱣ ᱠᱚᱣᱟ ᱚᱠᱟ ᱥᱮᱫ ᱠᱚ ᱪᱟᱞᱟᱣ ᱠᱟᱱᱟ, ᱚᱠᱟ ᱥᱮᱫ ᱫᱚ ᱵᱟᱝᱟ᱾ ᱛᱮᱦᱮᱧ ᱦᱚᱸ ᱛᱟᱵᱚ ᱚᱱᱠᱟ ᱜᱮ ᱢᱮᱨᱚᱢ ᱜᱩᱯᱤ ᱜᱮᱞᱤᱧ ᱦᱮᱡ ᱟᱠᱟᱱᱟ᱾ ᱟᱨ ᱢᱤᱫᱴᱟᱝ ᱢᱚᱱᱮ ᱨᱮᱭᱟᱜ ᱠᱟᱛᱷᱟ ᱡᱩᱫᱤᱧ ᱞᱟᱹᱭᱟ, ᱢᱟᱱᱮ ᱪᱮᱫ ᱞᱮᱠᱟᱧ ᱞᱟᱹᱭᱟ, ᱵᱷᱤᱰᱤᱭᱳ ᱵᱮᱱᱟᱣ ᱦᱚᱸ ᱛᱟᱵᱚ ᱤᱱᱴᱟᱨᱮᱥᱴ ᱜᱮ ᱵᱟᱝ ᱦᱤᱡᱩᱜ ᱠᱟᱱᱟ᱾ ᱵᱟᱝ ᱫᱚ ᱪᱮᱫ ᱠᱚ ᱚᱥᱩᱵᱤᱫᱷᱟ ᱟᱠᱟᱱ ᱛᱮ ᱵᱟᱯᱮ ᱧᱟᱢᱮᱜᱼᱟ, ᱥᱮ ᱪᱮᱫ ᱠᱚᱧ ᱪᱤᱠᱟᱹ ᱟᱠᱟᱱᱟ? ᱮᱴᱟᱜᱟᱜ ᱵᱷᱤᱰᱤᱭᱳ ᱠᱚᱢᱟ ᱚᱱᱠᱟ ᱧᱟᱢ ᱵᱟᱲᱟ ᱟᱠᱟᱫ ᱜᱮᱭᱟ ᱯᱮ ᱯᱟᱞᱮᱱ, ᱪᱮᱫᱟᱜ ᱥᱮ ᱠᱚᱢᱮᱱᱴ ᱠᱚᱦᱚᱸ ᱯᱮ ᱠᱚᱢᱮᱱᱴ ᱵᱟᱲᱟᱭ ᱜᱮᱭᱟ ᱛᱚ᱾ ᱟᱨ ᱛᱤᱱᱟᱹᱜ ᱫᱤᱱ ᱪᱚ ᱛᱟᱵᱚᱱ ᱦᱩᱭᱱᱟ, ᱵᱟᱝ ᱫᱚ ᱞᱟᱭᱤᱠ ᱦᱤᱡᱩᱜ ᱠᱟᱱ, ᱵᱟᱝ ᱫᱚ ᱠᱚᱢᱮᱱᱴ ᱦᱤᱡᱩᱜ ᱠᱟᱱ, ᱵᱟᱝ ᱫᱚ ᱥᱟᱵᱥᱠᱨᱟᱭᱤᱵ ᱮᱜᱼᱟ ᱯᱮ, ᱪᱮᱫ ᱦᱚᱸ ᱵᱟᱝᱟ ᱛᱟᱵᱚ᱾ ᱢᱟᱱᱮ ᱪᱮᱫ ᱤᱱᱴᱟᱨᱮᱥᱴ ᱛᱮ ᱵᱷᱤᱰᱤᱭᱳ ᱦᱚᱸᱢ ᱵᱮᱱᱟᱣᱟ, ᱵᱟᱝ ᱫᱚ ᱵᱷᱤᱰᱤᱭᱳ ᱵᱮᱱᱟᱣ ᱜᱮ ᱵᱟᱹᱧ ᱜᱟᱱᱮᱜᱼᱟ᱾ ᱡᱩᱫᱤ ᱵᱟᱹᱧ ᱜᱟᱱᱮᱜᱼᱟ, ᱚᱱᱟ ᱱᱤᱦᱟᱹᱛᱤ ᱟᱯᱮ ᱠᱚᱢᱮᱱᱴ ᱨᱮ ᱚᱞ ᱯᱮ ᱛᱟᱵᱚ᱾ ᱢᱟᱱᱮ ᱱᱚᱝᱠᱟᱱ ᱫᱷᱟᱨᱟ ᱦᱟᱸᱜ ᱵᱷᱤᱰᱤᱭᱳ ᱫᱚᱨᱠᱟᱨ, ᱵᱟᱠᱷᱟᱱ ᱫᱚ ᱱᱚᱝᱠᱟ ᱫᱷᱟᱨᱟ ᱛᱟᱵᱚ ᱵᱷᱤᱰᱤᱭᱳ ᱵᱮᱱᱟᱣ ᱯᱮ, ᱚᱱᱟ ᱨᱮᱦᱚᱸ ᱛᱟᱵᱚ ᱚᱞ ᱯᱮ᱾ ᱠᱚᱢᱮᱱᱴ ᱦᱚᱸ ᱛᱚ ᱪᱮᱫ ᱦᱚᱸ ᱯᱮ ᱚᱞ ᱵᱟᱲᱟᱭᱮᱜᱼᱟ ᱥᱮ, ᱠᱷᱟᱱ ᱢᱚᱱᱮ ᱨᱮᱦᱚᱸ ᱩᱱᱟᱹᱜ ᱠᱩᱥᱤ ᱵᱟᱹᱧ ᱵᱩᱡᱷᱟᱹᱣᱮᱜᱼᱟ᱾ ᱚᱱᱟ ᱪᱤᱠᱟᱹ ᱡᱟᱦᱟᱸ ᱢᱟᱱ ᱛᱟᱦᱟᱸ ᱵᱮᱱᱟᱣ ᱠᱟᱛᱮᱧ ᱮᱢᱟᱵᱚᱱ ᱠᱟᱱᱟ, ᱡᱟᱦᱟᱱᱟᱜ ᱜᱤᱧ ᱩᱭᱦᱟᱹᱨᱮᱜᱼᱟ, ᱚᱱᱟ ᱜᱮ ᱛᱟᱵᱚ ᱵᱷᱤᱰᱤᱭᱳᱧ ᱵᱮᱱᱟᱣᱮᱜᱼᱟ᱾ ᱟᱨ ᱱᱤᱛᱚᱜ ᱛᱟᱵᱚ ᱱᱚᱛᱮ ᱨᱮ ᱵᱤᱴᱤ, ᱱᱚᱜᱼᱚ ᱱᱚᱛᱮ ᱨᱮ ᱪᱮᱫ ᱠᱚ ᱵᱮᱱᱟᱣᱮᱜᱼᱟ? ᱪᱮᱫ ᱮᱢ ᱵᱮᱱᱟᱣᱮᱜᱼᱟ? ᱨᱟᱹᱯᱩᱫᱟᱜ? ᱦᱩᱸᱰᱟᱜ? ᱚᱱᱛᱮ ᱨᱮ ᱪᱮᱫ ᱪᱚᱭ ᱵᱮᱱᱟᱣᱮᱜᱼᱟ ᱵᱤᱴᱤ᱾ ᱟᱨ ᱵᱟᱲᱟᱭ ᱠᱚᱨᱟ ᱠᱟᱛᱷᱟ, ᱜᱤᱫᱽᱨᱟᱹ ᱠᱚᱢᱟ ᱱᱟᱦᱟᱜ ᱪᱮᱫ ᱠᱚᱠᱚ ᱩᱭᱦᱟᱹᱨᱟ, ᱚᱱᱟ ᱜᱮᱠᱚ ᱮᱱᱮᱡ ᱡᱚᱝᱟᱜ ᱠᱚ ᱵᱮᱱᱟᱣᱟ᱾ ᱟᱫᱚ ᱛᱮᱦᱮᱧ ᱫᱚ ᱛᱟᱵᱚ ᱵᱤᱴᱤᱧ ᱟᱹᱜᱩ ᱟᱠᱟᱫᱮᱭᱟ ᱱᱚᱛᱮ ᱢᱮᱨᱚᱢ ᱜᱩᱯᱤ ᱥᱮᱱ᱾ ᱟᱨ ᱟᱫᱚᱢ ᱠᱚᱫᱚ ᱛᱟᱵᱚ ᱮᱱᱟᱝ ᱫᱷᱟᱨᱟ ᱨᱮᱠᱚ ᱨᱟᱲᱟ ᱟᱠᱟᱫ ᱠᱚᱣᱟ, ᱩᱱᱠᱩ ᱦᱟᱱᱛᱮ ᱨᱮ ᱩᱱᱠᱩ ᱦᱤᱡᱩᱜ ᱠᱟᱱᱟ ᱠᱚ ᱛᱟᱵᱚ ᱚᱱᱛᱮ ᱨᱮ, ᱧᱮᱞ ᱠᱚᱯᱮ ᱱᱟᱦᱟᱜ ᱚᱱᱛᱮ ᱢᱮᱨᱚᱢ ᱱᱟᱦᱟᱜ ᱤᱧ ᱫᱮᱠᱷᱟᱣ ᱯᱮᱭᱟ ᱥᱩᱨ ᱱᱟᱦᱟᱜ ᱠᱚ ᱥᱮᱴᱮᱨ ᱞᱮᱱᱠᱷᱟᱱ ᱱᱟᱦᱟᱜ᱾ ᱟᱨ ᱠᱤᱪᱷᱩ ᱜᱟᱱ ᱢᱮᱨᱚᱢ ᱫᱚ ᱱᱟᱛᱮ ᱠᱚ ᱫᱟᱹᱲ ᱠᱮᱜᱼᱟ ᱛᱟᱠᱚ, ᱩᱱᱠᱩ ᱫᱚ ᱦᱚᱲ ᱨᱮᱱ ᱠᱟᱱᱟ ᱠᱚ᱾ ᱤᱧ ᱦᱚᱸ ᱱᱟᱦᱟᱜ ᱥᱩᱨ ᱠᱚ ᱥᱮᱴᱮᱨᱚᱜᱼᱟ ᱛᱟᱵᱚ, ᱩᱱ ᱡᱚᱦᱚᱜ ᱤᱧ ᱫᱮᱠᱷᱟᱣ ᱟᱯᱮᱭᱟ᱾ ᱟᱨ ᱤᱱᱟᱹ ᱛᱟᱵᱚ ᱛᱤᱱᱟᱹᱜ ᱤᱧ ᱞᱟᱹᱭ ᱜᱚᱫᱟ, ᱤᱱᱟᱹ ᱯᱨᱟᱭ 12ᱴᱟ ᱥᱮ ᱜᱚᱴᱮ ᱤᱱᱟᱹᱜ ᱯᱟᱠᱷᱟ ᱯᱟᱠᱷᱤ ᱛᱟᱵᱚᱱ ᱟᱹᱞᱤᱧ ᱫᱚ ᱨᱟᱲᱟ ᱟᱹᱜᱩ ᱟᱠᱟᱫ ᱠᱚᱣᱟᱞᱤᱧ ᱵᱤᱴᱤ ᱥᱟᱶ᱾ ᱛᱟᱨᱯᱚᱨᱮ ᱟᱨ ᱪᱮᱫ ᱤᱧ ᱞᱟᱹᱭ ᱟᱵᱚᱱᱟ? ᱟᱨ ᱞᱟᱹᱭ ᱟᱵᱚᱱᱟᱹᱧ ᱚᱱᱠᱟ ᱢᱟ ᱛᱚ ᱢᱮᱨᱚᱢ ᱜᱩᱯᱤ ᱨᱮᱭᱟᱜ ᱠᱟᱛᱷᱟ ᱠᱚᱢᱟ ᱡᱚᱛᱚ ᱞᱮᱠᱟᱱᱟᱜ ᱠᱟᱛᱷᱟᱧ ᱞᱟᱹᱭ ᱟᱠᱟᱫ ᱵᱚᱱᱟ, ᱢᱮᱨᱚᱢ ᱜᱩᱯᱤ ᱛᱤᱱᱟᱹᱜ ᱟᱸᱴᱟ ᱟᱨ ᱪᱮᱫ ᱞᱮᱠᱟ ᱵᱩᱡᱷᱟᱹᱜᱼᱟ ᱟᱨ ᱢᱮᱨᱚᱢ ᱛᱤᱱᱟᱹᱜ ᱜᱷᱟᱹᱲᱤᱡ ᱠᱚ ᱟᱹᱛᱤᱧᱟ, ᱚᱱᱟ ᱫᱚᱧ ᱞᱟᱹᱭ ᱟᱠᱟᱫ ᱪᱮ ᱵᱟᱝ ᱵᱟᱹᱧ ᱩᱭᱦᱟᱹᱨᱮᱜᱼᱟ᱾ ᱛᱚ ᱢᱮᱨᱚᱢ ᱫᱚ ᱛᱟᱵᱚ ᱟᱹᱰᱤ ᱜᱷᱟᱹᱲᱤᱡ ᱫᱚ ᱵᱟᱠᱚ ᱟᱹᱛᱤᱧᱟ᱾ ᱟᱨ ᱡᱩᱫᱤ ᱱᱟᱦᱟᱜ ᱱᱚᱝᱠᱟᱢ ᱟᱹᱪᱩᱨ ᱨᱩᱣᱟᱹᱲ ᱠᱚᱣᱟ, ᱵᱟᱠᱷᱟᱱ ᱴᱮᱠᱟᱣ ᱨᱩᱣᱟᱹᱲ ᱠᱚᱣᱟᱢ, ᱮᱱᱠᱷᱟᱱ ᱫᱚ ᱠᱤᱪᱷᱩ ᱜᱷᱟᱹᱲᱤᱡ ᱠᱚ ᱟᱹᱛᱤᱧᱟ, ᱟᱨ ᱵᱟᱝᱠᱷᱟᱱ ᱫᱚ ᱛᱟᱵᱚ ᱢᱤᱫ ᱰᱚᱸᱰᱮᱠ ᱠᱚ ᱡᱚᱢ ᱵᱟᱲᱟ ᱧᱚᱜ ᱜᱚᱫᱟ ᱟᱨ ᱩᱴᱷᱟᱹᱜ ᱟᱠᱚ ᱥᱤᱫᱷᱟᱹ ᱚᱲᱟᱜ ᱜᱮ᱾ ᱩᱱᱠᱩ ᱛᱟᱵᱚ ᱢᱮᱨᱚᱢ ᱠᱚ ᱦᱤᱡᱩᱜ ᱠᱟᱱ, ᱩᱱᱠᱩ ᱥᱩᱨ ᱠᱷᱚᱱ ᱤᱧ ᱫᱮᱠᱷᱟᱣ ᱟᱯᱮᱭᱟ᱾ ᱱᱩᱠᱩ ᱛᱟᱵᱚ ᱦᱚᱲ ᱨᱮᱱ ᱢᱮᱨᱚᱢ ᱠᱟᱱᱟ ᱠᱚ᱾ ᱱᱩᱜᱼᱩᱭ ᱛᱟᱵᱚ ᱢᱮᱨᱚᱢ, ᱱᱩᱜᱼᱩᱭ ᱛᱚᱨᱟ ᱧᱮᱞᱮ ᱠᱟᱱᱟ ᱯᱮ ᱪᱮᱫ ᱞᱮᱠᱟ ᱢᱚᱴᱟ ᱟᱠᱟᱱ᱾ ᱱᱚᱜᱼᱚᱭ ᱱᱩᱜᱼᱩᱭ ᱛᱚᱨᱟ ᱢᱤᱫᱴᱟᱝ, ᱟᱨ ᱢᱤᱫᱴᱟᱝ ᱦᱩᱭᱩᱜ ᱠᱟᱱᱟ ᱱᱩᱜᱼᱩᱭ ᱛᱚᱨᱟ᱾ ᱩᱱᱤ ᱚᱠᱟᱭᱱᱟᱭ ᱵᱟᱹᱧ ᱧᱮᱞ ᱧᱟᱢ ᱠᱟᱱ ᱫᱚ, ᱦᱟᱹᱱᱤ ᱛᱚᱨᱟ ᱱᱚᱜᱼᱚᱭ ᱛᱚᱨᱟ ᱢᱮᱨᱚᱢ᱾ ᱱᱚᱜᱼᱚ ᱱᱩᱠᱩ ᱫᱚ ᱡᱚᱛᱚ ᱦᱚᱲ ᱨᱮᱱ ᱢᱮᱨᱚᱢ ᱠᱟᱱᱟ ᱠᱚ᱾ ᱱᱩᱠᱩ ᱫᱚ ᱮᱱᱟᱱ ᱨᱮᱠᱚ ᱨᱟᱲᱟ ᱟᱠᱟᱫ ᱠᱚᱣᱟ ᱟᱨ ᱱᱤᱛᱚᱜ ᱫᱚ ᱱᱩᱠᱩ ᱛᱟᱵᱚ ᱮᱱᱟᱱ ᱨᱮᱠᱚ ᱨᱟᱲᱟ ᱟᱠᱟᱫ ᱠᱚᱣᱟ, ᱱᱤᱛᱚᱜ ᱫᱚ ᱮᱠᱫᱚᱢ ᱡᱚᱢ ᱯᱚᱴᱮᱫ ᱠᱟᱛᱮ ᱠᱚ ᱚᱰᱚᱠ ᱮᱱᱟ᱾ ᱱᱤᱛᱚᱜ ᱡᱩᱫᱤᱧ ᱞᱟᱹᱭᱟ ᱛᱟᱵᱚ ᱛᱤᱱᱟᱹᱜ ᱜᱩᱴᱮ ᱜᱟᱱ ᱜᱮ ᱯᱟᱞᱮ ᱵᱟᱡᱟᱣ ᱟᱠᱟᱱᱟ᱾ ᱟᱪᱪᱷᱟ, ᱱᱚᱰᱮ ᱦᱚᱸ ᱜᱩᱴᱮ 54, ᱚᱱᱟ 2ᱴᱟ ᱯᱟᱠᱟ ᱯᱟᱠᱤ ᱱᱟᱦᱟᱜ ᱵᱟᱡᱟᱣ ᱜᱚᱫᱚᱜ ᱠᱟᱱᱟ᱾ ᱟᱨ ᱟᱹᱞᱤᱧ ᱫᱚ ᱨᱟᱲᱟ ᱟᱠᱟᱫ ᱠᱚᱣᱟᱞᱤᱧ ᱜᱩᱴᱮ, ᱢᱟᱱᱮ 54 ᱢᱤᱱᱤᱴ ᱜᱮ ᱱᱟᱦᱟᱜ ᱦᱩᱭ ᱟᱠᱟᱱᱟ᱾ ᱢᱟᱱᱮ ᱛᱤᱱᱟᱹᱜ ᱜᱷᱟᱹᱲᱤᱡ ᱱᱟᱦᱟᱜ ᱠᱚ ᱟᱹᱛᱤᱧ ᱠᱟᱱᱟ᱾ ᱞᱟᱜᱟ ᱨᱩᱣᱟᱹᱲ ᱠᱮᱫ ᱠᱚᱣᱟᱞᱤᱧ ᱢᱤᱫᱴᱮᱱ, ᱵᱟᱠᱷᱟᱱ ᱫᱚ ᱫᱟᱹᱲ ᱠᱮᱭᱟ ᱠᱚ ᱱᱟᱦᱟᱜ ᱚᱲᱟᱜ ᱛᱟᱵᱚ᱾ ᱟᱨ ᱱᱚᱰᱮ ᱠᱷᱚᱱᱟᱜ ᱢᱟ ᱟᱹᱰᱤ ᱦᱚᱸ ᱵᱟᱭ ᱥᱟᱺᱜᱤᱧᱟ ᱥᱮ ᱛᱟᱵᱚ ᱚᱲᱟᱜ ᱠᱚᱢᱟ, ᱱᱤᱭᱟᱹ ᱜᱟᱡᱟᱲ ᱠᱷᱚᱱᱟᱜ ᱢᱟ᱾ ᱟᱨ ᱱᱚᱣᱟ ᱜᱟᱡᱟᱲ ᱱᱟᱦᱟᱜ ᱡᱟᱦᱟᱸ ᱵᱟᱵᱚ ᱢᱮᱱᱮᱫᱼᱟ, ᱵᱟᱵᱚ ᱧᱮᱞᱮᱫᱼᱟ, ᱛᱚ ᱱᱚᱣᱟ ᱜᱟᱡᱟᱲ ᱫᱚ ᱪᱮᱫ ᱞᱮᱠᱟᱧ ᱞᱟᱹᱭᱟ, ᱥᱚᱸᱜᱷᱟ ᱞᱟᱴᱟ ᱥᱮ ᱪᱮᱫ ᱠᱚ ᱢᱮᱱᱟ, ᱥᱚᱸᱜᱷᱟ ᱞᱟᱴᱟ ᱜᱮ ᱪᱮᱫ ᱪᱚᱝ, ᱥᱚᱸᱜᱷᱟ ᱞᱟᱴᱟ ᱢᱮᱱᱛᱮ ᱠᱚ ᱢᱮᱱᱟ ᱱᱚᱣᱟ ᱜᱟᱡᱟᱲ ᱱᱟᱦᱟᱜ, ᱱᱚᱛᱮᱱᱟᱜ ᱜᱟᱡᱟᱲ, ᱱᱚᱛᱮᱱᱟᱜ᱾ ᱟᱨ ᱱᱚᱛᱮᱱᱟᱜ ᱜᱟᱡᱟᱲ ᱠᱚ ᱪᱮᱫ ᱠᱚ ᱜᱟᱡᱟᱲ ᱠᱚᱪᱚ ᱠᱚ ᱢᱮᱱ ᱛᱟᱵᱚ, ᱤᱧ ᱚᱱᱟ ᱠᱚᱦᱚᱸ ᱩᱱᱟᱹᱜ ᱵᱟᱹᱧ ᱩᱭᱦᱟᱹᱨ ᱠᱟᱜᱼᱟ᱾ ᱢᱮᱱᱠᱷᱟᱱ ᱱᱚᱣᱟ ᱥᱚᱸᱜᱷᱟ ᱞᱟᱴᱟ ᱥᱮᱫ ᱱᱟᱦᱟᱜ ᱞᱤᱧ ᱟᱹᱜᱩ ᱟᱠᱟᱫ ᱠᱚᱣᱟ, ᱱᱚᱛᱮ ᱱᱟᱦᱟᱜ ᱠᱚ ᱟᱹᱛᱤᱧ ᱵᱤᱨ ᱟᱠᱟᱱ ᱱᱟᱦᱟᱜ᱾ ᱟᱨ ᱚᱲᱟᱜ ᱞᱤᱧ ᱤᱫᱤ ᱠᱚᱣᱟ᱾ ᱱᱤᱛᱚᱜ ᱛᱟᱵᱚ ᱚᱲᱟᱜ ᱞᱤᱧ ᱪᱟᱞᱟᱜ ᱠᱟᱱ, ᱱᱚᱜᱼᱚᱭ ᱵᱤᱴᱤ ᱢᱟᱲᱟᱝ ᱠᱟᱱᱟᱭ ᱛᱟᱵᱚ᱾ ᱟᱨ ᱡᱚᱦᱟᱨ ᱪᱮᱫ ᱪᱚᱧ ᱦᱤᱲᱤᱧ ᱟᱠᱟᱫᱼᱟ, ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱫᱚ ᱡᱟᱦᱟᱸ ᱛᱤᱱᱟᱹᱜ ᱠᱟᱛᱷᱟ ᱠᱚᱧ ᱞᱟᱹᱭ ᱠᱮᱫ ᱛᱟᱵᱚ, ᱚᱱᱟ ᱵᱷᱤᱛᱨᱤ ᱠᱷᱚᱱᱟᱜ ᱟᱨ ᱪᱮᱫ ᱴᱟᱭᱴᱮᱞ ᱤᱧ ᱮᱢᱟ, ᱪᱮᱫ ᱫᱚ ᱵᱟᱝᱟ, ᱪᱮᱫ ᱞᱮᱠᱟ ᱛᱷᱟᱢᱵᱽᱱᱮᱞ ᱤᱧ ᱵᱮᱱᱟᱣᱟ, ᱚᱱᱟ ᱦᱚᱸ ᱛᱟᱵᱚ ᱵᱟᱹᱧ ᱴᱷᱤᱠᱟᱹᱭᱮᱫᱼᱟ᱾ ᱟᱨ ᱱᱚᱣᱟ ᱵᱷᱤᱰᱤᱭᱳ ᱵᱷᱤᱛᱨᱤ ᱨᱮ ᱡᱟᱦᱟᱸ ᱛᱤᱱᱟᱹᱜ ᱜᱤᱧ ᱞᱟᱹᱭ ᱠᱮᱫ, ᱡᱟᱦᱟᱸ ᱛᱤᱱᱟᱹᱜ ᱜᱤᱧ ᱢᱮᱱ ᱠᱮᱫ ᱛᱟᱵᱚ, ᱢᱟᱱᱮ ᱟᱹᱲᱤᱥ ᱟᱹᱲᱤᱥ ᱛᱮᱜᱮ ᱱᱟᱦᱟᱜ ᱱᱚᱣᱟ ᱠᱚᱫᱚᱧ ᱢᱮᱱ ᱟᱠᱟᱫ ᱛᱟᱵᱚ᱾ ᱱᱤᱛᱚᱜ ᱦᱚᱸ ᱢᱚᱱᱮ ᱛᱤᱧ ᱢᱮᱱᱮᱫᱼᱟ, ᱱᱚᱣᱟ ᱵᱷᱤᱰᱤᱭᱳᱧ ᱟᱯᱞᱳᱰᱟ ᱥᱮ ᱵᱟᱹᱧ ᱟᱯᱞᱳᱰᱟ, ᱢᱟᱱᱮ ᱢᱚᱱᱮᱨᱮ ᱤᱱᱴᱟᱨᱮᱥᱴ ᱫᱚ ᱛᱟᱵᱚ ᱵᱟᱹᱪᱩᱜ ᱟᱱᱟᱝ, ᱟᱨ ᱤᱱᱴᱟᱨᱮᱥᱴ ᱜᱮ ᱵᱟᱝ ᱦᱤᱡᱩᱜ ᱠᱟᱱᱟ ᱵᱷᱤᱰᱤᱭᱳ ᱵᱮᱱᱟᱣ ᱨᱮᱭᱟᱜ᱾ ᱟᱨ ᱵᱟᱝ ᱫᱚ ᱱᱚᱣᱟ ᱤᱭᱩᱴᱩᱵᱽ ᱜᱮᱧ ᱟᱲᱟᱜ ᱜᱤᱰᱤ ᱠᱟᱜᱼᱟ ᱥᱮ ᱪᱮᱫ ᱞᱮᱠᱟ, ᱟᱨ ᱵᱷᱤᱰᱤᱭᱳ ᱠᱚᱜᱮ ᱵᱟᱹᱧ ᱵᱮᱱᱟᱣ ᱵᱟᱲᱟᱭᱟ, ᱚᱱᱟ ᱦᱚᱸ ᱛᱟᱨᱟ ᱫᱚᱧ ᱩᱭᱦᱟᱹᱨᱟ᱾ ᱟᱫᱚ ᱛᱮᱦᱮᱧ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱵᱚᱱ ᱢᱮᱱ ᱵᱟᱲᱟ ᱠᱮᱫ ᱱᱟᱦᱟᱜ, ᱞᱟᱹᱭ ᱵᱟᱲᱟ ᱠᱮᱫ ᱵᱤᱱ, ᱞᱟᱹᱭ ᱵᱟᱲᱟ ᱠᱮᱫ ᱟᱹᱧ ᱱᱟᱦᱟᱜ, ᱱᱚᱣᱟ ᱵᱷᱤᱰᱤᱭᱳ ᱱᱟᱦᱟᱜ ᱪᱮᱫ ᱞᱮᱠᱟ ᱱᱟᱦᱟᱜ ᱵᱩᱡᱷᱟᱹᱣᱟ, ᱚᱱᱟ ᱜᱮ ᱱᱟᱦᱟᱜ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱡᱩᱫᱤ ᱱᱚᱣᱟ ᱵᱷᱤᱰᱤᱭᱳ ᱨᱮ ᱠᱚᱢᱮᱱᱴ ᱠᱚ ᱵᱮᱥ ᱫᱷᱟᱨᱟ ᱦᱤᱡᱩᱜᱼᱟ ᱛᱟᱵᱚ, ᱤᱱᱟᱹ ᱵᱟᱨᱭᱟ ᱯᱮᱭᱟ ᱜᱟᱱ ᱨᱮᱦᱚᱸ, ᱟᱹᱰᱤ ᱰᱷᱮᱨ ᱫᱚ ᱵᱟᱝᱟ ᱛᱟᱵᱚ, ᱤᱱᱟᱹ ᱵᱟᱨᱭᱟ ᱯᱮᱭᱟ ᱜᱟᱱ ᱨᱮᱦᱚᱸ ᱡᱩᱫᱤ ᱠᱚᱢᱮᱱᱴ ᱠᱚ ᱦᱤᱡᱩᱜᱼᱟ, ᱮᱱᱠᱷᱟᱱ ᱫᱚ ᱱᱟᱦᱟᱜ ᱧᱮᱞᱟᱹᱧ ᱱᱟᱦᱟᱜ ᱪᱮᱫ ᱞᱮᱠᱟ ᱱᱟᱦᱟᱜ ᱯᱮ ᱧᱮᱞᱟ, ᱚᱱᱟ ᱦᱤᱥᱟᱹᱵ ᱱᱟᱦᱟᱜ ᱵᱷᱤᱰᱤᱭᱳ ᱠᱚ ᱵᱮᱱᱟᱣ ᱦᱩᱭᱩᱜᱼᱟ, ᱟᱨ ᱵᱟᱝᱠᱷᱟᱱ ᱫᱚ ᱱᱟᱦᱟᱜ ᱧᱮᱞᱟᱵᱚᱱ ᱱᱚᱝᱠᱟ ᱜᱮ᱾ ᱢᱟ ᱛᱚᱵᱮ, ᱡᱚᱦᱟᱨ ᱧᱚᱜ ᱟᱯᱮ ᱠᱟᱹᱱᱟᱹᱧ ᱢᱩᱪᱟᱹᱫ ᱵᱮᱲᱟ ᱨᱮᱦᱚᱸ᱾ ᱱᱚᱝᱠᱟ ᱜᱮ ᱟᱨᱦᱚᱸ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾